ᱪᱮᱫ ᱭᱟ ᱚᱱᱠᱟᱢ ᱠᱚᱭᱚᱜ ᱟᱠᱟᱫᱤᱧᱟ? ᱦᱮᱸ? ᱪᱮᱫ ᱚᱱᱠᱟᱢ ᱠᱚᱭᱚᱜ ᱟᱹᱧ ᱠᱟᱱᱟ ᱪᱮᱫ ᱠᱷᱟᱹᱛᱤᱨ? ᱢᱮᱱᱟᱜᱼᱟ, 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 ᱢᱮᱱᱟᱜᱼᱟ᱾ Oh no! ᱢᱮᱱᱟᱜᱼᱟ᱾ ᱭᱟ ᱨᱟᱢᱟᱹᱭ᱾ ᱟᱭ᱾ ᱨᱟᱢᱟᱹᱭ ᱭᱟ᱾ ᱟᱭ᱾ ᱱᱚᱣᱟ ᱫᱚ ᱪᱮᱫ ᱚᱵᱚᱥᱛᱟᱧ ᱧᱮᱞᱮᱜᱼᱟ? ᱟᱹᱰᱤ ᱠᱚᱰᱨᱟ ᱚᱵᱚᱥᱛᱟ ᱛᱟᱞᱟᱝ, ᱟᱹᱰᱤ ᱠᱚᱰᱨᱟ, ᱢᱟᱱᱮ ᱱᱚᱝᱠᱟᱱ ᱠᱚᱰᱨᱟ ᱫᱚ ᱟᱵᱚ ᱟᱹᱛᱩ ᱨᱮ ᱯᱷᱟᱥᱴ ᱴᱟᱭᱤᱢ ᱤᱧᱟᱹᱜ ᱜᱮ ᱦᱩᱭᱩᱜ ᱠᱟᱱᱟ᱾ ᱦᱳᱭ᱾ ᱧᱤᱨ ᱠᱟᱹᱱᱟᱹᱧ, ᱟᱫᱚ ᱧᱤᱨ ᱠᱟᱹᱱᱟᱹᱧ᱾ ᱴᱤᱯᱥᱤ ᱠᱚ ᱥᱟᱵ ᱠᱟᱛᱮ? ᱦᱚᱸ, ᱧᱤᱨ ᱠᱟᱹᱱᱟᱹᱧ᱾ ᱫᱚᱛᱚ ᱯᱮᱱᱴ ᱡᱷᱚᱛᱚ ᱱᱚᱰᱮ ᱡᱩᱴᱨᱟᱹ ᱠᱟᱛᱮ? ᱠᱷᱟᱹᱞᱤ ᱫᱚᱛᱚ ᱯᱮᱱᱴ ᱮᱠᱞᱟ ᱫᱚ ᱵᱟᱝᱟ᱾ ᱡᱷᱚᱛᱚ? ᱜᱩᱝᱜᱤ, ᱜᱩᱝᱜᱤ ᱫᱚ ᱵᱟᱝᱟ, ᱞᱩᱝᱜᱤ᱾ ᱦᱮᱸ᱾ ᱞᱩᱝᱜᱤ ᱥᱟᱞᱟᱜ ᱛᱮ ᱟᱨᱦᱚᱸ ᱚᱱᱟ ᱯᱩᱝᱜᱤ? ᱯᱩᱝᱜᱤ ᱦᱚᱸ ᱢᱮᱱᱟᱜᱼᱟ᱾ ᱚᱱᱟ ᱥᱟᱞᱟᱜ ᱛᱮ ᱟᱨᱦᱚᱸ ᱡᱩᱨᱤ ᱠᱮᱨᱯᱚᱞ ᱠᱚᱦᱚᱸ ᱱᱚᱰᱮᱧ ᱥᱟᱢᱵᱟᱣ ᱟᱠᱟᱫᱟ᱾ ᱟᱪᱪᱷᱟ, ᱯᱮᱱᱴ ᱥᱟᱞᱟᱜ ᱛᱮ ᱜᱷᱮᱸᱴ? ᱦᱚᱸ, ᱯᱮᱱᱴ ᱥᱟᱞᱟᱜ ᱛᱮ ᱥᱟᱶᱛᱮ ᱜᱷᱮᱸᱴ᱾ ᱦᱮᱸ᱾ ᱪᱟᱞᱟᱜ ᱠᱟᱹᱱᱟᱹᱧ ᱤᱧ ᱚᱠᱟ ᱜᱟᱰᱟ ᱫᱷᱟᱨᱮ ᱛᱷᱟᱱᱟ ᱨᱮ ᱱᱟᱦᱟᱜ ᱤᱧ ᱠᱩᱢᱵᱟᱹᱭᱟ, ᱟᱫᱚ ᱱᱚᱰᱮ ᱫᱚ ᱢᱟ ᱟᱹᱰᱤ ᱡᱷᱟᱹᱞᱤᱧ ᱪᱟᱞᱟᱜᱼᱟ, ᱩᱱᱟᱹᱜ ᱟᱹᱰᱤ ᱡᱷᱟᱹᱞ᱾ ᱟᱹᱰᱤ ᱡᱷᱟᱹᱞ ᱢᱮᱱ ᱫᱚ ᱟᱢ ᱫᱚ ᱛᱚᱵᱮ ᱚᱱᱟ ᱢᱩᱢᱵᱟᱭ ᱥᱮᱱᱮᱢ ᱥᱮᱱᱚᱜ ᱠᱟᱱᱟ ᱵᱟ? ᱵᱟ, ᱵᱟ, ᱵᱟ᱾ ᱟᱫᱚ? ᱟᱯᱮ, ᱢᱟᱥᱮ, ᱢᱟᱥᱮ ᱟᱬᱜᱚᱭ ᱞᱟᱝ᱾ ᱢᱩᱢᱵᱟᱭ ᱫᱚ ᱵᱟᱝ ᱭᱟ᱾ ᱛᱚᱵᱮ? ᱢᱩᱢᱵᱟᱭ ᱫᱚ ᱵᱟᱹᱧ ᱪᱟᱞᱟᱜ ᱠᱟᱱᱟ, ᱤᱧ ᱫᱩᱧ ᱪᱟᱞᱟᱜ ᱠᱟᱱᱟ ᱫᱤᱣᱨᱟᱹᱲᱤ ᱟᱹᱛᱩ ᱛᱮ᱾ ᱫᱤᱣᱨᱟᱹᱲᱤ ᱟᱹᱛᱩ ᱛᱮ? ᱦᱚᱸ᱾ ᱭᱟ, ᱢᱮᱱᱠᱷᱟᱱ ᱪᱮᱫ ᱠᱷᱟᱹᱛᱤᱨ? ᱫᱩᱞᱟᱹᱲ ᱠᱷᱟᱹᱛᱤᱨ᱾ ᱫᱩᱞᱟᱹᱲ ᱠᱷᱟᱹᱛᱤᱨᱤᱧ ᱪᱟᱞᱟᱜ ᱠᱟᱱᱟ ᱫᱩᱞᱟᱹᱲᱤᱭᱟᱹ ᱴᱷᱮᱱ᱾ ᱟᱪᱪᱷᱟ᱾ ᱫᱮᱣᱨᱟᱹᱲᱤ ᱟᱹᱛᱩ ᱛᱮ᱾ ᱫᱩᱞᱟᱹᱲᱤᱭᱟᱹ ᱴᱷᱮᱱ? ᱦᱚᱸ᱾ ᱠᱟᱛᱷᱟᱴᱟ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱟᱛᱷᱟᱴᱟ ᱫᱚ ᱦᱩᱭᱩᱜ ᱠᱟᱱᱟ, ᱦᱮᱸ᱾ ᱤᱱᱟᱹ ᱦᱤᱞᱳᱜᱟᱜ ᱜᱷᱚᱴᱚᱱ ᱦᱩᱭᱩᱜ ᱠᱟᱱᱟ᱾ ᱦᱮᱸ᱾ ᱮᱭ ᱟᱞᱚᱢ ᱫᱟᱞᱮᱭᱟ, ᱮᱭ ᱟᱞᱚᱢ ᱫᱟᱞᱮᱭᱟ, ᱩᱱᱤ ᱫᱚ ᱟᱹᱰᱤ ᱜᱟᱱ ᱠᱩᱥᱤ ᱥᱤᱵᱤᱞᱟᱭᱟ᱾ ᱟᱞᱚᱢ ᱫᱟᱞᱮᱭᱟ, ᱩᱱᱤ ᱡᱚᱠᱷᱚᱱ ᱫᱟᱞ ᱠᱟᱛᱮ ᱟᱞᱚᱢ ᱫᱟᱞᱮᱭᱟ, ᱟᱞᱚᱢ ᱫᱟᱞᱮᱭᱟ᱾ ᱥᱟᱵᱮ, ᱥᱟᱵᱮ, ᱥᱟᱵᱮ ᱫᱮ᱾ ᱦᱮᱸ? ᱩᱴᱷᱟᱹᱣᱟᱹᱧ? ᱵᱟᱹᱧ ᱩᱴᱷᱟᱹᱣᱟ᱾ ᱧᱮᱞ ᱠᱮᱫᱟᱢ ᱛᱚ ᱦᱚᱯᱚᱱ ᱮᱨᱟ, ᱢᱟᱱᱮ ᱯᱚᱨᱟᱭᱱᱤ ᱛᱤᱱᱟᱹᱜ ᱠᱩᱥᱤ ᱥᱤᱵᱤᱞᱤᱧ ᱠᱟᱱᱟ, ᱧᱮᱞ ᱠᱮᱫᱟᱢ ᱛᱚ? ᱟᱹᱰᱤ ᱠᱩᱥᱤ ᱥᱤᱵᱤᱞ ᱵᱟ᱾ ᱟᱢ ᱚᱪᱚᱜ ᱢᱮᱥᱮ, ᱞᱚᱜᱚᱱ ᱚᱪᱚᱜ ᱢᱮ᱾ ᱠᱩᱥᱤ ᱥᱤᱵᱤᱞ ᱠᱟᱱᱟ ᱱᱚᱰᱮ ᱵᱟ᱾ ᱦᱳᱭ, ᱤᱧ ᱫᱚ ᱱᱩᱭ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱱᱩᱭ ᱴᱷᱮᱱ ᱜᱮ ᱡᱟᱶᱟᱭᱚᱜᱼᱟ, ᱟᱹᱰᱤ ᱜᱟᱱᱤᱧ ᱠᱩᱥᱤᱭᱟᱭᱟ᱾ ᱟᱢ ᱱᱩᱭ ᱴᱷᱮᱱ ᱡᱟᱶᱟᱭᱚᱜ ᱞᱟᱹᱜᱤᱫ? ᱱᱩᱭ ᱵᱟᱹᱡᱠᱟᱹᱨ ᱵᱚᱝ ᱵᱟᱹᱴᱤ ᱫᱟᱬᱟ ᱡᱚᱝ ᱠᱟᱱᱟ, ᱠᱟᱹᱢᱤ ᱫᱟᱹᱢᱤ ᱪᱮᱫ ᱦᱚᱸ ᱵᱟᱹᱪᱩᱜ ᱛᱮ ᱱᱩᱭ ᱴᱷᱮᱱ ᱡᱟᱶᱟᱭᱚᱜ ᱞᱟᱹᱜᱤᱫ? ᱢᱮᱱᱠᱷᱟᱱ ᱤᱧ ᱫᱚ ᱟᱹᱰᱤ ᱡᱳᱨᱤᱧ ᱠᱩᱥᱤᱭᱟᱭᱟ᱾ ᱪᱮᱫ ᱠᱩᱥᱤ? ᱵᱤᱴᱤ ᱞᱟᱹᱭᱟᱢ ᱠᱟᱱᱟ ᱚᱪᱚᱜ ᱢᱮ, ᱟᱨ ᱵᱟᱠᱷᱟᱱ ᱱᱩᱭ ᱥᱟᱶ ᱛᱟᱢ ᱦᱚᱸᱭ ᱫᱟᱞ ᱢᱮᱥᱟ ᱢᱮ᱾ ᱚᱪᱚᱜ ᱢᱮ ᱞᱚᱜᱚᱱ᱾ ᱞᱚᱜᱚᱱ ᱚᱪᱚᱜ ᱠᱟᱱᱟᱢ ᱥᱮ? ᱠᱷᱟᱹᱞᱤ ᱯᱮ ᱫᱟᱞ ᱜᱚᱫᱤᱧᱟ, ᱦᱮᱸ? ᱡᱟᱦᱟᱸ ᱵᱟᱝ ᱛᱟᱦᱟᱸ ᱫᱟᱞ ᱜᱚᱫᱤᱧᱟ ᱯᱮ᱾ ᱦᱚᱯᱚᱱ ᱮᱨᱟᱢ ᱡᱟᱶᱟᱭᱤᱧ ᱦᱩᱭᱩᱜᱼᱟ, ᱢᱟᱱᱮ ᱡᱟᱶᱟᱭ ᱜᱚᱝᱠᱮ ᱛᱟᱢᱤᱧ ᱦᱩᱭᱩᱜᱼᱟ᱾ ᱟᱨ ᱡᱟᱶᱟᱭ ᱜᱚᱝᱠᱮ ᱦᱤᱥᱟᱹᱵ ᱛᱮ ᱡᱟᱦᱟᱸ ᱦᱤᱞᱳᱜ ᱡᱟᱦᱟᱸ ᱛᱤᱥ ᱡᱟᱦᱟᱸ ᱵᱷᱟᱹᱴᱤ ᱠᱚᱨᱮ ᱦᱟᱺᱰᱤ ᱛᱟᱱᱟᱜ ᱤᱧ ᱠᱤᱨᱤᱧᱟᱢᱟ᱾ ᱟᱨ ᱤᱧ ᱢᱤᱫᱴᱟᱝ ᱡᱟᱶᱟᱭ ᱜᱚᱝᱠᱮ ᱠᱟᱛᱮᱢ ᱫᱟᱞᱤᱧᱟ, ᱱᱚᱣᱟ ᱴᱷᱤᱠ ᱵᱟᱝ ᱦᱩᱭᱩᱜ ᱠᱟᱱᱟ ᱛᱚ᱾ Oh no! ᱦᱟᱭ ᱯᱷᱨᱮᱱᱰᱥ, ᱛᱮᱦᱮᱧ ᱟᱯᱮ ᱠᱚ ᱢᱤᱫᱴᱮᱱ ᱤᱱᱴᱟᱨᱮᱥᱴᱤᱝ ᱴᱨᱮᱰᱤᱝ ᱟᱨ ᱵᱤᱥᱚᱭ ᱛᱤᱧ ᱞᱟᱹᱭ ᱟᱯᱮ ᱞᱟᱹᱜᱤᱫᱼᱟ, ᱡᱟᱦᱟᱸᱭᱟᱜ ᱧᱩᱛᱩᱢ ᱦᱩᱭᱩᱜ ᱠᱟᱱᱟ ᱵᱤᱱᱳᱢᱳ᱾ ᱛᱚ ᱚᱲᱟᱜ ᱨᱮ ᱫᱩᱲᱩᱵ ᱠᱟᱛᱮ ᱪᱟᱸᱫᱚ ᱯᱤᱪᱷᱤ 30,000 ᱴᱟᱠᱟ ᱯᱮ ᱤᱱᱠᱚᱢ ᱫᱟᱲᱮᱭᱟᱜᱼᱟ, ᱢᱟᱱᱮ ᱯᱚᱨ ᱰᱮ 1500 ᱴᱟᱠᱟ ᱜᱟᱱ ᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ ᱜᱩᱜᱩᱞ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱱᱚᱣᱟ ᱟᱯᱞᱤᱠᱮᱥᱚᱱ ᱫᱚ 100% ᱞᱤᱜᱟᱞ ᱟᱯᱞᱤᱠᱮᱥᱚᱱ ᱠᱟᱱᱟ᱾ ᱱᱚᱣᱟ ᱟᱯᱥ ᱨᱮ ᱟᱯᱮ ᱟᱹᱰᱤ ᱨᱚᱠᱚᱢ ᱛᱮᱯᱮ ᱴᱨᱮᱰᱤᱝ ᱫᱟᱲᱮᱭᱟᱜᱼᱟ, ᱡᱟᱦᱟᱸ ᱞᱮᱠᱟ ᱜᱩᱜᱩᱞ, ᱟᱯᱮᱞ, ᱜᱳᱞᱰ, ᱟᱨ ᱠᱚᱨᱮᱱᱥᱤ ᱨᱮᱦᱚᱸ ᱯᱮ ᱤᱭᱩᱡᱽ ᱫᱟᱲᱮᱭᱟᱜᱼᱟ, ᱡᱟᱦᱟᱸ ᱞᱮᱠᱟ USD, ᱭᱩᱨᱳ᱾ ᱱᱚᱣᱟ ᱨᱮ ᱟᱯᱮ 90% ᱫᱷᱟᱹᱵᱤᱡ ᱯᱨᱚᱯᱷᱤᱴ ᱯᱮ ᱧᱟᱢ ᱫᱟᱲᱮᱭᱟᱜᱼᱟ᱾ ᱱᱚᱣᱟ ᱯᱞᱟᱴᱯᱷᱚᱨᱢ ᱨᱮ ᱟᱯᱮ ᱯᱮ ᱧᱮᱞ ᱫᱟᱲᱮᱭᱟᱜᱼᱟ ᱟᱥᱮᱴ ᱨᱮᱱᱟᱜ ᱵᱷᱮᱞᱩ ᱪᱮᱛᱟᱱ ᱪᱟᱞᱟᱜ ᱠᱟᱱᱟ ᱥᱮ ᱞᱟᱛᱟᱨ ᱥᱮᱱ ᱥᱮᱱᱚᱜ ᱠᱟᱱᱟ᱾ ᱧᱮᱞ ᱛᱟᱵᱚᱱ ᱯᱮ, ᱱᱤᱛᱚᱜ ᱤᱧᱟᱹᱜ ᱨᱤᱭᱮᱞ ᱮᱠᱟᱣᱩᱱᱴ ᱠᱷᱚᱱ ᱴᱨᱮᱰᱤᱝ ᱠᱟᱛᱮ ᱤᱧ ᱧᱮᱞ ᱦᱚᱪᱚ ᱯᱮ ᱛᱟᱵᱚᱱᱟ᱾ ᱤᱧᱤᱧ ᱵᱷᱟᱹᱵᱤᱭᱮᱫᱼᱟ ᱟᱥᱮᱴ ᱨᱮᱱᱟᱜ ᱵᱷᱮᱞᱩ ᱪᱮᱛᱟᱱ ᱥᱮᱫ ᱪᱟᱞᱟᱜᱼᱟ, ᱚᱱᱟ ᱠᱷᱟᱹᱛᱤᱨ 700 ᱴᱟᱠᱟᱧ ᱞᱟᱜᱟᱣ ᱠᱮᱜᱼᱟ᱾ ᱛᱚ 700 ᱴᱟᱠᱟ ᱞᱟᱜᱟᱣ ᱯᱚᱨᱮ ᱦᱟᱸᱜ ᱧᱮᱞ ᱛᱟᱵᱚᱱ ᱯᱮ, ᱱᱤᱛᱚᱜ ᱪᱟᱞᱟᱜ ᱠᱟᱱᱟ, ᱪᱟᱞᱟᱜ ᱠᱟᱱᱟ, ᱪᱟᱞᱟᱜ ᱠᱟᱱᱟ᱾ ᱭᱮᱥ, 1295 ᱴᱟᱠᱟ ᱱᱤᱛᱚᱜ ᱤᱧ ᱧᱟᱢ ᱦᱩᱭ ᱠᱮᱜᱼᱟ᱾ ᱟᱯᱮᱭᱟᱜ ᱱᱚᱣᱟ ᱡᱤᱛᱠᱟᱹᱨ ᱟᱠᱟᱱ ᱴᱟᱠᱟ ᱟᱯᱮᱭᱟᱜ ᱯᱮᱴᱤᱮᱢ ᱢᱟᱫᱽᱫᱷᱚᱢ ᱛᱮ ᱟᱨ ᱵᱟᱠᱷᱟᱡ ᱫᱚ ᱟᱯᱮᱭᱟᱜ ᱟᱠᱟᱣᱩᱱᱴ ᱢᱟᱫᱽᱫᱷᱚᱢ ᱛᱮ 24 ᱜᱷᱚᱱᱴᱟ ᱵᱷᱤᱛᱤᱨ ᱨᱮᱯᱮ ᱩᱴᱷᱟᱹᱣ ᱫᱟᱲᱮᱭᱟᱜᱼᱟ᱾ ᱱᱚᱣᱟ ᱨᱮ ᱟᱯᱮ ᱢᱤᱱᱤᱢᱟᱢ 350 ᱴᱟᱠᱟ ᱯᱮ ᱰᱤᱯᱚᱡᱤᱴ ᱫᱟᱲᱮᱭᱟᱜᱼᱟ᱾ ᱟᱨ ᱡᱩᱫᱤ ᱟᱯᱮ ᱱᱚᱣᱟ ᱯᱨᱳᱢᱳ ᱠᱳᱰ ᱯᱮ ᱤᱭᱩᱡᱽ ᱮᱜᱼᱟ, ᱛᱚᱵᱮ ᱫᱚ ᱟᱯᱮᱭᱟᱜ ᱰᱤᱯᱚᱡᱤᱴ ᱮᱢᱟᱣᱩᱱᱴ ᱰᱚᱵᱚᱞᱚᱜ ᱛᱟᱯᱮᱭᱟ᱾ ᱟᱨ ᱡᱩᱫᱤ ᱟᱯᱮ ᱴᱨᱮᱰᱤᱝ ᱨᱮᱯᱮ ᱱᱟᱣᱟ ᱜᱮᱭᱟ, ᱛᱚᱵᱮ ᱫᱚ ᱰᱮᱥᱠᱨᱤᱯᱥᱚᱱ ᱨᱮ ᱮᱢ ᱟᱠᱟᱱ ᱞᱤᱝᱠ ᱨᱮ ᱠᱞᱤᱠ ᱛᱟᱵᱚᱱ ᱯᱮ ᱟᱨ 65,000 ᱨᱮᱱᱟᱜ ᱰᱮᱢᱳ ᱟᱠᱟᱣᱩᱱᱴ ᱠᱷᱚᱱ ᱦᱟᱛᱟᱣ ᱛᱟᱵᱚᱱ ᱯᱮ᱾ ᱟᱨ ᱴᱨᱮᱰᱤᱝ ᱡᱚᱠᱷᱚᱱ ᱟᱯᱮᱭᱟᱜ ᱯᱩᱭᱥᱟᱹ ᱨᱤᱥᱠ ᱦᱚᱸ ᱦᱩᱭ ᱫᱟᱲᱮᱭᱟᱜᱼᱟ᱾ ᱛᱚᱵᱮ ᱵᱤᱞᱚᱢ ᱫᱚ ᱪᱮᱫ ᱠᱷᱟᱹᱛᱤᱨ? ᱪᱟᱞᱟᱜ ᱛᱟᱵᱚᱱ ᱯᱮ, ᱰᱮᱥᱠᱨᱤᱯᱥᱚᱱ ᱨᱮ ᱞᱤᱝᱠ ᱢᱮᱱᱟᱜᱼᱟ, ᱵᱤᱱᱳᱢᱳ ᱟᱯ ᱰᱟᱣᱩᱱᱞᱳᱰ ᱛᱟᱵᱚᱱ ᱯᱮ ᱟᱨ ᱮᱛᱚᱦᱚᱵ ᱛᱟᱵᱚᱱ ᱯᱮ ᱟᱯᱮᱭᱟᱜ ᱤᱱᱠᱚᱢ᱾ ᱤᱧ ᱢᱟ ᱵᱤᱱᱳᱢᱤᱥᱴ ᱠᱟᱹᱱᱟᱹᱧ, ᱟᱨ ᱟᱯᱮ? ᱵᱟᱯ ᱨᱮ ᱵᱟᱯ, ᱵᱟᱨ ᱢᱟᱹᱭ ᱵᱟᱹᱧ ᱯᱟᱹᱛᱭᱟᱹᱣ ᱩᱛᱟᱹᱨᱟᱜ ᱢᱮᱭᱟ ᱭᱟ, ᱯᱟᱹᱛᱭᱟᱹᱣ ᱩᱛᱟᱹᱨᱟᱜ ᱢᱮᱭᱟ᱾ ᱟᱢᱟᱜ ᱫᱩᱞᱟᱹᱲ, ᱢᱟᱱᱮ ᱱᱩᱱᱟᱹᱜ ᱢᱟᱱᱮ ᱪᱮᱦᱨᱟ ᱫᱩᱞᱟᱹᱲ ᱛᱟᱹᱵᱤᱱ ᱟᱹᱵᱤᱱᱟᱜ, ᱢᱟᱱᱮ ᱞᱮᱞᱟ ᱢᱚᱡᱽᱱᱩ ᱠᱚᱫᱚ ᱠᱚ ᱛᱟᱭᱚᱢ ᱨᱮᱠᱚ ᱛᱟᱦᱮᱸ ᱜᱚᱫᱚᱜᱼᱟ, ᱵᱩᱡᱷᱟᱹᱣ ᱥᱮ? ᱟᱹᱰᱤ ᱠᱚᱰᱨᱟ ᱫᱩᱞᱟᱹᱲ ᱥᱮ? ᱟᱹᱰᱤ ᱠᱚᱰᱨᱟ ᱫᱩᱞᱟᱹᱲ, ᱢᱟᱱᱮ ᱱᱚᱝᱠᱟ ᱵᱤᱱ ᱫᱩᱞᱟᱹᱲ ᱠᱮᱜᱼᱟ᱾ ᱢᱟᱱᱮ ᱟᱢ ᱵᱷᱟᱹᱵᱤᱭᱟᱢ ᱯᱷᱤᱵᱤᱠᱩᱭᱤᱠ ᱚᱴᱷᱟ ᱛᱮ ᱚᱴᱷᱟ ᱦᱟᱜ ᱞᱮᱠᱟ᱾ ᱮᱠᱪᱩᱭᱮᱞᱤ ᱡᱤᱱᱤᱥᱴᱟᱜ ᱫᱚ ᱚᱱᱠᱟ ᱵᱟᱝ ᱦᱩᱭ ᱠᱟᱱᱟ᱾ ᱦᱮᱸ? ᱚᱱᱠᱟ ᱫᱚ ᱡᱤᱱᱤᱥᱴᱟᱜ ᱫᱚ ᱵᱟᱝ ᱦᱩᱭ ᱠᱟᱱᱟ᱾ ᱪᱮᱫᱟᱜ? ᱡᱤᱱᱤᱥᱴᱟᱜ ᱫᱚ ᱦᱩᱭᱩᱜ ᱠᱟᱱᱟ ᱤᱱᱟᱹ ᱦᱤᱞᱳᱜ, ᱦᱮᱸ᱾ ᱤᱱᱟᱹ ᱦᱤᱞᱳᱜ ᱨᱩᱣᱟᱹᱲ ᱯᱚᱨᱮ, ᱦᱮᱸ᱾ ᱤᱱᱟᱹ ᱦᱤᱞᱳᱜ ᱨᱩᱣᱟᱹᱲ ᱯᱚᱨᱮ ᱫᱟᱞ ᱚᱡᱷᱲᱟᱣ ᱢᱟᱧ ᱫᱟᱞᱤᱧ ᱡᱚᱢ ᱠᱮᱜᱼᱟ᱾ ᱟᱪᱪᱷᱟ᱾ ᱤᱱᱟᱹ ᱯᱚᱨᱮ ᱫᱚᱧ ᱪᱟᱞᱟᱣᱮᱱᱟ ᱱᱟᱢᱟᱞ ᱫᱤᱥᱚᱢ ᱤᱨᱚᱜ ᱠᱟᱹᱢᱤ᱾ ᱤᱨᱚᱜ ᱠᱟᱹᱢᱤ? ᱤᱨᱚᱜ ᱠᱟᱹᱢᱤᱧ ᱪᱟᱞᱟᱣᱮᱱᱟ, 8 ᱫᱤᱱ ᱜᱟᱱᱤᱧ ᱛᱟᱦᱮᱸᱭᱮᱱᱟ, ᱚᱸᱰᱮ ᱠᱷᱚᱱᱤᱧ ᱨᱩᱣᱟᱹᱲ ᱦᱮᱡ ᱟᱠᱟᱱᱟ᱾ ᱦᱮᱸ᱾ ᱫᱩᱞᱟᱹᱲ ᱜᱟᱛᱮ ᱴᱷᱮᱱ ᱤᱴᱤᱞ ᱥᱤᱴᱤᱞ ᱧᱟᱯᱟᱢᱚᱜ ᱤᱧ ᱪᱟᱞᱟᱣ ᱟᱠᱟᱱ ᱛᱟᱦᱮᱸᱫ᱾ ᱟᱪᱪᱷᱟ, ᱟᱪᱪᱷᱟ, ᱛᱚᱵᱮ ᱢᱟ ᱟᱨᱦᱚᱸ ᱯᱩᱨᱟᱹ ᱵᱤᱱ ᱫᱩᱞᱟᱹᱲ ᱠᱟᱜᱼᱟ᱾ ᱦᱟᱯᱮ, ᱦᱟᱯᱮ, ᱦᱟᱯᱮ᱾ ᱢᱟᱱᱮ ᱩᱠᱩ ᱪᱩᱠᱩ ᱠᱩᱲᱟᱹᱢ ᱥᱟᱛᱮᱨ ᱚᱵᱟᱜ ᱤᱠᱲᱩᱢ ᱠᱟᱛᱮᱱ ᱡᱚᱠᱷᱚᱱᱤᱧ ᱪᱟᱞᱟᱣᱮᱱᱟ, ᱦᱮᱸ᱾ ᱳ ᱦᱚ ᱦᱚ ᱨᱮ, ᱪᱮᱫ ᱪᱤᱠᱟ ᱟᱠᱟᱱᱟᱢ ᱵᱟᱲᱟᱭ ᱟᱠᱟᱫᱼᱟ? ᱪᱮᱫ ᱪᱤᱠᱟᱹᱭᱮᱱᱟ? ᱩᱲᱮ ᱡᱷᱟᱢᱮᱞᱟ᱾ ᱚᱠᱟᱛᱮᱢ ᱦᱤᱡᱩᱜ ᱠᱟᱱᱟ? ᱤᱱᱟᱹ ᱦᱤᱞᱳᱜ ᱫᱟᱞ ᱫᱚᱢ ᱦᱤᱲᱤᱧ ᱠᱮᱜᱼᱟ ᱵᱟ? ᱚᱠᱟᱛᱮᱢ ᱦᱤᱡᱩᱜ ᱠᱟᱱᱟ, ᱦᱮᱸ? ᱚᱠᱟᱛᱮᱢ ᱦᱤᱡᱩᱜ ᱠᱟᱱᱟ? ᱟᱢ ᱠᱚᱫᱚ, ᱟᱢ ᱠᱚᱫᱚ᱾ ᱭᱟ, ᱪᱮᱫ ᱭᱟ, ᱵᱟᱢ ᱵᱚᱛᱚᱨᱚᱜ ᱠᱟᱱᱟ, ᱦᱮᱸ? ᱟᱢ ᱡᱟᱦᱟᱸ ᱛᱤᱱᱟᱹᱜ ᱮᱢ ᱫᱟᱞᱤᱧ ᱠᱟᱱᱟ, ᱫᱟᱞᱤᱧ ᱢᱮ, ᱢᱮᱱᱠᱷᱟᱱ ᱛᱮᱦᱮᱧ ᱫᱚ ᱟᱢᱟᱜ ᱫᱟᱞ ᱫᱚ ᱢᱚᱴᱷᱮ ᱵᱟᱹᱧ ᱠᱷᱟᱹᱛᱤᱨᱟᱜᱼᱟ᱾ ᱪᱮᱫᱟᱜ? ᱪᱮᱫᱟᱜ ᱥᱮ ᱟᱢ ᱡᱟᱦᱟᱸ ᱛᱤᱱᱟᱹᱜ ᱮᱢ ᱫᱟᱞᱤᱧ ᱠᱟᱱᱟ, ᱫᱟᱞ ᱦᱟᱛᱟᱲᱤᱧ ᱢᱮ, ᱟᱨ ᱢᱤᱫ ᱰᱚᱸᱰᱮᱠ ᱠᱷᱟᱱ ᱜᱮ ᱱᱟᱦᱟᱜ ᱯᱚᱭᱨᱟᱱᱤᱭ ᱦᱤᱡᱩᱜᱼᱟ, ᱟᱡᱟᱜ ᱫᱮᱭᱟᱭ ᱫᱮᱠᱷᱟᱣᱟ ᱱᱟᱦᱟᱜ ᱤᱧ ᱴᱷᱮᱱ᱾ ᱯᱚᱭᱨᱟᱱᱤ, ᱚᱠᱟᱨᱮ ᱢᱮᱱᱟᱜ ᱢᱮᱭᱟ? ᱦᱤᱡᱩᱜ ᱢᱮ, ᱟᱫᱚ ᱤᱱᱟᱹᱜ ᱜᱮ ᱰᱟᱸᱰᱟ ᱫᱚᱧ ᱫᱮᱠᱷᱟᱣᱟ᱾ ᱫᱮᱭᱟ ᱠᱚᱛᱤᱧ ᱠᱚ ᱫᱟᱞ ᱪᱚᱣᱟᱜ ᱮᱢᱟᱱᱟ᱾ ᱤᱱᱠᱟᱹ ᱛᱮ ᱨᱮᱦᱚᱸ ᱤᱧ ᱢᱟ ᱨᱚᱜᱟ ᱢᱚᱨᱟ ᱡᱷᱚᱭᱟ ᱦᱚᱲ᱾ ᱯᱚᱨᱟᱭᱱᱤ, ᱚᱠᱟᱨᱮᱢ ᱡᱟᱹᱯᱤᱫ ᱟᱠᱟᱫ ᱠᱷᱟᱱ ᱠᱟᱹᱴᱤᱡ ᱢᱮᱫ ᱠᱚ ᱯᱷᱟᱨᱪᱟ ᱠᱟᱛᱮᱢ ᱦᱤᱡᱩᱜᱼᱟ ᱠᱟᱹᱴᱤᱡ᱾ ᱤᱧ ᱫᱚ ᱵᱟᱧᱪᱟᱣ ᱠᱟᱹᱧ ᱢᱮ᱾ ᱯᱚᱨᱟᱱᱤᱧ ᱯᱟᱸᱡᱟᱭ ᱠᱟᱱᱟ ᱵᱟ, ᱯᱚᱨᱟᱭᱱᱤᱧ ᱯᱟᱸᱡᱟᱭ ᱠᱟᱱᱟ᱾ ᱛᱮᱦᱮᱧ ᱟᱢ ᱵᱟᱧᱪᱟᱣ ᱠᱚᱫᱚ ᱪᱤᱞᱤ ᱦᱚᱸ ᱵᱟᱠᱚ ᱦᱤᱡᱩᱜᱼᱟ, ᱠᱚᱭᱚᱜ ᱦᱚᱸ ᱵᱟᱠᱚ ᱠᱚᱭᱚᱜ ᱟᱢᱟ, ᱟᱢ ᱫᱚ ᱫᱟᱞ ᱜᱚᱡ ᱢᱮᱭᱟ ᱱᱚᱰᱮ᱾ ᱟᱫᱚ ᱯᱚᱨᱟᱭᱱᱤ ᱫᱚᱭ ᱚᱠᱟᱭᱮᱱ ᱛᱮ? ᱯᱚᱨᱟᱭᱱᱤ ᱚᱠᱟᱭᱮᱱᱟ? ᱩᱱᱤ ᱫᱚ ᱡᱟᱶᱟᱭ ᱠᱟᱱᱟ᱾ ᱡᱟᱶᱟᱭᱮᱱᱟ? ᱦᱳᱭ᱾ ᱯᱚᱨᱟᱭᱱᱤ ᱫᱚ ᱡᱟᱶᱟᱭᱮᱱᱟ? ᱦᱳᱭ᱾ ᱮᱛᱮ ᱛᱚᱵᱮ ᱤᱧ ᱫᱚ ᱠᱷᱟᱹᱞᱤ ᱢᱟᱹᱞᱤ ᱛᱮ ᱱᱩᱱᱟᱹᱜ ᱢᱟᱰᱤᱧ ᱡᱚᱢᱮᱜᱼᱟ᱾ ᱯᱚᱨᱟᱭᱱᱤ ᱫᱚ ᱱᱩᱱᱟᱹᱜ ᱜᱮ ᱱᱤᱥᱟᱹᱨᱛᱷᱤᱭᱮᱱᱟᱭ᱾ ᱤᱧᱟᱹᱜ ᱫᱩᱞᱟᱹᱲ ᱫᱚ ᱵᱟᱭ ᱩᱭᱦᱟᱹᱨ ᱞᱮᱜᱼᱟ᱾ ᱟᱡᱟᱜ ᱢᱚᱱ ᱠᱩᱥᱤ ᱛᱮᱜᱮ ᱡᱟᱶᱟᱭ ᱜᱤᱰᱤᱭᱮᱱᱟ᱾ ᱯᱚᱨᱟᱱᱤ ᱫᱚ ᱟᱡ ᱛᱮᱫᱚ ᱵᱟᱭ ᱡᱟᱶᱟᱭ ᱠᱟᱱᱟ, ᱵᱩᱡᱷᱟᱹᱣ ᱠᱮᱜᱼᱟᱢ? ᱟᱞᱮ ᱞᱮ ᱡᱟᱶᱟᱭ ᱠᱟᱫᱮᱭᱟ ᱫᱮᱣᱨᱟᱹᱰᱤ ᱟᱹᱛᱩ ᱨᱮ᱾ ᱡᱟᱶᱟᱭ ᱢᱟᱯᱮ ᱡᱟᱶᱟᱭ ᱠᱮᱫᱮᱭᱟ, ᱟᱫᱚ ᱤᱧ ᱫᱚ ᱪᱮᱫᱟᱜ ᱵᱟᱯᱮ ᱱᱮᱣᱛᱟ ᱞᱤᱫᱤᱧ ᱛᱮ? ᱱᱮᱣᱛᱟ ᱚᱱᱟ ᱦᱚᱸ ᱟᱢ? ᱦᱳᱭ᱾ ᱟᱢ ᱠᱚᱫᱚ ᱵᱟᱞᱮ ᱱᱮᱣᱛᱟ ᱵᱟᱲᱟ ᱢᱮ᱾ ᱟᱫᱚ ᱛᱚᱵᱮ ᱜᱤᱨᱟᱹ ᱦᱚᱸ ᱵᱟᱯᱮ ᱜᱤᱨᱟᱹ ᱟᱹᱫᱤᱧᱟ? ᱟᱢ ᱫᱚ ᱪᱤᱞᱤᱢ ᱦᱩᱭᱩᱜᱼᱟ? ᱪᱤᱞᱤᱭᱟᱹᱧ ᱦᱩᱭᱩᱜᱼᱟ? ᱤᱧ ᱫᱚ ᱢᱟᱨᱮ ᱡᱟᱶᱟᱭ ᱜᱚᱝᱠᱮ ᱦᱤᱥᱟᱹᱵ ᱛᱮ ᱦᱩᱱᱟᱹᱝ ᱯᱮ ᱜᱤᱨᱟᱹ ᱧᱚᱜ ᱟᱹᱧ ᱠᱷᱟᱱ ᱪᱮᱫ ᱵᱟᱭ ᱜᱟᱱ ᱠᱚᱜᱼᱟ ᱦᱩᱱᱟᱹᱝ? ᱟᱢᱟᱜ ᱚᱱᱟ ᱜᱤᱨᱟᱹ᱾ ᱮᱱᱟ ᱦᱤᱞᱳᱜ ᱠᱷᱚᱱ ᱪᱮᱫ ᱤᱧ ᱢᱮᱛᱟᱢᱟ ᱭᱟ? ᱥᱤᱧ ᱨᱮ ᱵᱟᱹᱧ ᱨᱮᱸᱜᱮᱡ ᱵᱟᱹᱧ ᱵᱩᱡᱷᱟᱹᱣᱮᱜᱼᱟ᱾ ᱦᱮᱸ᱾ ᱧᱤᱫᱟᱹ ᱨᱮ ᱫᱚᱢᱮᱧ ᱡᱟᱹᱯᱤᱫᱮᱜᱼᱟ᱾ ᱟᱪᱪᱷᱟ, ᱟᱪᱪᱷᱟ᱾ ᱫᱩᱞᱟᱹᱲ ᱠᱷᱟᱹᱛᱤᱨ ᱛᱤᱧ ᱫᱚᱱ ᱯᱟᱨᱚᱢ ᱟᱠᱟᱫ ᱟᱞᱮᱭᱟᱜ ᱡᱟᱹᱱᱩᱢ ᱡᱷᱟᱹᱱᱴᱤ᱾ ᱜᱷᱮᱸᱴ ᱢᱚᱴᱮᱧ ᱜᱚᱜ ᱠᱮᱜᱼᱟ, ᱰᱤᱯᱪᱤᱧ ᱫᱤᱯᱤᱞ ᱠᱮᱜᱼᱟ᱾ ᱤᱧ ᱫᱩᱧ ᱥᱮᱱᱚᱜ ᱠᱟᱱᱟ ᱥᱚᱡᱷᱮ ᱫᱮᱣᱨᱟᱹᱲᱤ ᱟᱹᱛᱩ ᱛᱮᱭᱟ᱾ ᱫᱮᱣᱨᱟᱹᱲᱤ ᱟᱹᱛᱩ ᱛᱮ? ᱟᱫᱚ ᱚᱸᱰᱮ ᱪᱟᱞᱟᱣ ᱠᱟᱛᱮ ᱫᱚ ᱪᱮᱫ ᱮᱢ ᱪᱤᱠᱟᱹᱭᱟ ᱥᱮ ᱚᱠᱟᱨᱮᱢ ᱛᱟᱦᱮᱱᱟ? ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱦᱮᱸ᱾ ᱰᱷᱟᱹᱨᱣᱟᱹᱜ ᱥᱟᱞᱟᱜ ᱛᱮ ᱱᱚᱜᱼᱚᱭ ᱠᱮᱨᱯᱚᱞᱤᱧ ᱥᱟᱢᱵᱟᱣ ᱟᱠᱟᱫ ᱫᱚ, ᱱᱚᱣᱟ ᱛᱤᱧ ᱠᱩᱢᱵᱟᱹᱭᱟ ᱟᱨ ᱚᱸᱰᱮ ᱜᱮ ᱪᱚᱸᱫᱟ ᱤᱥᱤᱱ ᱠᱟᱛᱮᱧ ᱡᱚᱢ ᱛᱚᱜᱚᱡ ᱠᱟᱛᱮᱧ ᱛᱟᱦᱮᱱᱟ᱾ ᱵᱟᱹᱪᱠᱟᱹᱨ ᱞᱮᱠᱟ᱾ ᱴᱷᱤᱠ, ᱴᱷᱤᱠ, ᱴᱷᱤᱠᱟᱜ ᱮᱢ ᱞᱟᱹᱭ ᱠᱟᱜ᱾ ᱵᱟᱹᱪᱠᱟᱹᱨ ᱞᱮᱠᱟ᱾ ᱤᱧ ᱫᱚ ᱫᱩᱞᱟᱹᱲ ᱜᱟᱛᱮ ᱵᱮᱜᱚᱨ ᱵᱟᱹᱧ ᱛᱟᱦᱮᱸ ᱫᱟᱲᱮᱭᱟᱜᱼᱟ ᱭᱟ᱾ ᱵᱟᱢ ᱛᱟᱦᱮᱸ ᱫᱟᱲᱮᱭᱟᱜᱼᱟ? ᱵᱟᱹᱧ ᱛᱟᱦᱮᱸ ᱫᱟᱲᱮᱭᱟᱜᱼᱟ᱾ ᱢᱮᱱᱠᱷᱟᱱ ᱱᱤᱛ ᱫᱷᱟᱹᱵᱤᱡ ᱢᱤᱫᱴᱟᱝ ᱠᱟᱛᱷᱟ ᱵᱟᱹᱧ ᱵᱩᱡᱷᱟᱹᱣ ᱞᱮᱜᱼᱟ᱾ ᱭᱟ, ᱩᱱᱤ ᱡᱮ ᱟᱢᱤᱡ ᱫᱩᱞᱟᱹᱲ ᱜᱟᱛᱮ, ᱩᱱᱤ ᱫᱩᱞᱟᱹᱲ ᱜᱟᱛᱮ ᱫᱚᱭ ᱚᱠᱟᱭᱮᱱᱟ? ᱜᱟᱛᱮ ᱛᱤᱧ ᱫᱚᱭ ᱡᱟᱶᱟᱭᱮᱱᱟ ᱫᱮᱣᱨᱟᱹᱲᱤ ᱟᱹᱛᱩ ᱨᱮ᱾